ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ, ᱡᱟᱦᱟᱸ ᱪᱮ ᱟᱵᱚ ᱱᱚᱣᱟ ᱵᱷᱚᱸᱡᱽ ᱫᱤᱥᱚᱢ ᱵᱚᱦᱚᱲᱫᱟ ᱵᱞᱚᱠ ᱨᱮ ᱱᱟᱜ ᱛᱟᱵᱚᱱ ᱯᱟᱲᱟᱜ ᱠᱟᱱᱟ, ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱥᱚᱧᱡᱚᱭ ᱥᱤᱡᱩ ᱠᱚᱞᱟ ᱦᱮᱸ ᱥᱮ᱾ ᱟᱨ ᱱᱚᱰᱮ ᱫᱚ ᱱᱟᱜ ᱛᱟᱵᱚᱱ ᱡᱟᱦᱟᱸ ᱪᱮ ᱥᱯᱳᱨᱴᱥ ᱠᱚ ᱛᱟᱦᱮᱸ ᱞᱮᱱᱟ ᱦᱚᱞᱟ ᱢᱟᱦᱫᱮᱨ ᱫᱚ, ᱟᱨ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱥᱮᱨᱮᱧ ᱠᱚ ᱱᱟᱜ ᱛᱟᱵᱚᱱ ᱦᱩᱭᱩᱜ ᱠᱟᱱᱟ᱾ ᱟᱠᱷᱲᱟ ᱛᱟᱵᱚᱱ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱱᱟᱜ ᱮᱱᱮᱡ ᱟᱠᱷᱲᱟ ᱫᱚ, ᱟᱨ ᱟᱹᱰᱤ ᱥᱚᱠᱛᱚ ᱜᱮ ᱱᱟᱜ ᱠᱚ ᱵᱷᱤᱲ ᱟᱠᱟᱱᱟ ᱛᱟᱵᱚᱱ ᱚᱱᱛᱮ ᱨᱮᱱᱟᱜ ᱛᱟᱵᱚᱱ᱾ ᱱᱚᱜᱼᱚ ᱱᱚᱝᱠᱟ ᱯᱩᱨᱟᱹᱯᱩᱨᱤ ᱢᱟᱱᱮ ᱥᱮᱛᱟᱜ ᱥᱮᱛᱟᱜ ᱱᱟᱜ ᱵᱚ ᱦᱮᱡ ᱥᱮᱴᱮᱨ ᱟᱠᱟᱱᱟ ᱯᱩᱨᱟᱹ ᱨᱟᱵᱟᱝ ᱨᱟᱵᱟᱝ ᱦᱮᱸ ᱥᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱛᱟᱵᱚᱱ ᱯᱮ, ᱪᱮᱫᱟᱜ ᱥᱮ ᱟᱯᱮ ᱠᱚ ᱞᱟᱹᱜᱤᱫ ᱯᱩᱨᱟᱹ ᱛᱟᱵᱚᱱ ᱢᱮᱦᱱᱚᱛ ᱦᱩᱭᱩᱜ ᱠᱟᱱᱟ ᱟᱯᱮ ᱠᱚ ᱧᱮᱞ ᱦᱚᱪᱚ ᱵᱟᱠᱷᱨᱟ ᱛᱮ᱾ ᱛᱚ ᱧᱮᱞᱟᱵᱚᱱ ᱛᱤᱱᱟᱹᱜ ᱜᱟᱱ ᱮᱱᱮᱡ ᱥᱮᱨᱮᱧ ᱠᱚ ᱱᱟᱜ ᱥᱟᱨᱮᱡ ᱟᱠᱟᱱᱟ ᱟᱨ ᱚᱠᱟ ᱞᱮᱠᱟᱱᱟᱜ ᱨᱟᱹᱥᱠᱟᱹ ᱨᱚᱢᱚᱡᱽ ᱠᱚ ᱵᱩᱡᱷᱟᱹᱜ ᱠᱟᱱᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱮᱱᱮᱡ ᱟᱠᱷᱲᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱛᱚ ᱮᱱᱮᱡ ᱥᱮᱨᱮᱧ ᱢᱟ ᱟᱹᱰᱤ ᱱᱟᱯᱟᱭ ᱜᱮ ᱪᱟᱹᱞᱩ ᱟᱠᱟᱱᱟ᱾ ᱛᱚ ᱱᱚᱛᱮ ᱨᱮ ᱢᱤᱫᱴᱮᱱ ᱢᱮᱱᱟᱜ ᱠᱤᱱᱟ ᱯᱮᱲᱟ ᱦᱚᱲ, ᱜᱟᱯᱟᱞ ᱢᱟᱨᱟᱣ ᱧᱚᱜᱚᱜᱼᱟ ᱟᱵᱚ, ᱚᱠᱟᱨᱮᱱ ᱠᱟᱱᱟ ᱠᱤᱱ᱾ ᱛᱚ ᱯᱩᱭᱞᱩ ᱨᱮᱫᱚ ᱟᱹᱵᱤᱱᱟᱜ ᱩᱯᱨᱩᱢ ᱵᱤᱱ ᱞᱟᱹᱭᱟ᱾ ᱥᱟᱛᱯᱩᱨᱤ ᱟᱹᱛᱩ ᱫᱚ᱾ ᱦᱮᱸ? ᱥᱟᱛᱯᱩᱨᱤ᱾ ᱥᱟᱛᱯᱩᱨᱤ? ᱦᱳᱭ᱾ ᱚᱠᱟ ᱥᱟᱛᱯᱩᱨᱤ? ᱛᱤᱨᱤᱝ? ᱛᱤᱨᱤᱝ᱾ ᱟᱪᱪᱷᱟ, ᱧᱩᱛᱩᱢ ᱛᱟᱵᱤᱱ? ᱨᱩᱯᱟᱞᱤ ᱵᱟᱥᱠᱮ᱾ ᱟᱹᱵᱤᱱ? ᱰᱟᱵᱷᱟ᱾ ᱟᱹᱛᱩ? ᱦᱳᱭ, ᱦᱳᱭ᱾ ᱟᱨ ᱩᱯᱨᱩᱢ ᱛᱟᱵᱤᱱ, ᱧᱩᱛᱩᱢ? ᱨᱚᱧᱡᱤᱛᱟ ᱢᱩᱨᱢᱩ᱾ ᱟᱪᱪᱷᱟ, ᱟᱹᱰᱤ ᱱᱟᱯᱟᱭ᱾ ᱟᱨ ᱱᱚᱜᱼᱚ ᱱᱚᱝᱠᱟ ᱱᱚᱰᱮ ᱱᱟᱦᱟᱜ ᱥᱮᱴᱮᱨ ᱟᱠᱟᱱᱟ ᱵᱤᱱ ᱱᱚᱣᱟ ᱥᱚᱧᱡᱚᱭ ᱥᱤᱡᱽᱠᱚᱞᱟ, ᱱᱚᱰᱮ ᱡᱟᱦᱟᱸ ᱪᱮ ᱮᱱᱮᱡ ᱥᱮᱨᱮᱧ ᱠᱚ ᱪᱟᱹᱞᱩ ᱟᱠᱟᱱᱟ ᱟᱨ ᱱᱚᱛᱮ ᱱᱟᱦᱟᱜ ᱵᱮᱲᱟ ᱠᱚ ᱱᱟᱦᱟᱜ ᱨᱟᱠᱟᱵ ᱩᱛᱟᱹᱨ ᱟᱠᱟᱱ ᱜᱮᱭᱟ᱾ ᱛᱚ ᱢᱟᱲᱟᱝ ᱠᱚᱫᱚ ᱵᱤᱱ ᱦᱮᱡ ᱵᱟᱲᱟ ᱟᱠᱟᱱᱟ ᱪᱮ ᱵᱟᱝᱟ ᱱᱚᱰᱮ ᱫᱚ? ᱵᱟᱝᱟ᱾ ᱵᱟᱝ ᱜᱮ? ᱦᱚᱸ᱾ ᱱᱤᱭᱟᱹ ᱡᱮᱠᱷᱟ ᱜᱮ? ᱦᱚᱸ᱾ ᱱᱚᱰᱮ ᱫᱚ ᱯᱮᱲᱟ ᱢᱮᱱᱟᱜ ᱠᱚᱣᱟ? ᱦᱚᱸ᱾ ᱟᱢ ᱫᱚ? ᱡᱚᱴᱟᱣ ᱚᱲᱟᱜ ᱱᱚᱰᱮ ᱫᱚ᱾ ᱱᱚᱰᱮ ᱫᱚ? ᱦᱳᱭ᱾ ᱟᱪᱪᱷᱟ, ᱱᱚᱜᱼᱚ ᱱᱚᱝᱠᱟ ᱱᱟᱦᱟᱜ ᱮᱱᱮᱡ ᱥᱮᱨᱮᱧᱮᱜᱼᱟ ᱱᱟᱦᱟᱜ ᱵᱤᱱ, ᱛᱚ ᱜᱚᱴᱟ ᱧᱤᱫᱟᱹ ᱜᱮᱵᱤᱱ ᱮᱱᱮᱡ ᱥᱮᱨᱮᱧ ᱠᱮᱜᱼᱟ ᱪᱮ? ᱦᱳᱭ᱾ ᱨᱟᱵᱟᱝ ᱠᱚ ᱵᱟᱭ ᱵᱩᱡᱷᱟᱹᱜ ᱠᱟᱱᱟ? ᱵᱩᱡᱷᱟᱹᱜ ᱠᱟᱱᱟ᱾ ᱵᱩᱡᱷᱟᱹᱜ ᱠᱟᱱ ᱠᱷᱟᱱ ᱫᱚ ᱵᱟᱹᱵᱤᱱ ᱞᱟᱜᱟᱣ ᱟᱠᱟᱫ ᱫᱚ᱾ ᱨᱟᱵᱟᱝ ᱫᱚ ᱵᱩᱡᱷᱟᱹᱜ ᱨᱮᱦᱚᱸ, ᱟᱨ ᱪᱤᱠᱟᱹᱭᱟᱢ, ᱨᱟᱹᱥᱠᱟᱹ ᱡᱟᱞᱟ᱾ ᱨᱟᱹᱥᱠᱟᱹ ᱡᱟᱞᱟ ᱪᱮ? ᱚ, ᱪᱮ ᱢᱟᱱᱮ ᱥᱩᱭᱮᱴᱟᱨ ᱠᱚ ᱡᱮ ᱤᱭᱟᱹ ᱠᱚ ᱞᱟᱜᱟᱣ ᱛᱮᱫᱚ ᱯᱨᱟᱭᱤᱡᱽ ᱠᱚ ᱧᱟᱢ ᱵᱟᱭ ᱧᱟᱢᱚᱜᱼᱟ ᱯᱟᱪᱮᱫ? ᱵᱟᱝᱟ, ᱚᱱᱟ ᱫᱚ᱾ ᱚ, ᱢᱟᱱᱮ ᱮᱱᱮᱡ ᱛᱩᱞᱩᱡ, ᱢᱟᱱᱮ ᱮᱱᱮᱡ ᱡᱚᱦᱚᱜ ᱫᱚ ᱯᱟᱞᱮᱱᱚᱜ ᱵᱟᱭ ᱨᱮᱭᱟᱲ ᱠᱟᱱᱟ ᱪᱮ? ᱢᱟᱱᱮ ᱛᱤᱸᱜᱩ ᱵᱟᱲᱟ ᱡᱚᱦᱚᱜ ᱜᱮ ᱨᱮᱭᱟᱲ ᱠᱟᱱᱟ ᱪᱮ? ᱦᱳᱭ, ᱦᱳᱭ᱾ ᱟᱪᱪᱷᱟ, ᱟᱨ ᱮᱱᱠᱷᱟᱱ ᱫᱚ ᱱᱚᱰᱮ ᱫᱚ ᱪᱮᱫ ᱠᱚ ᱯᱨᱳᱜᱨᱟᱢ ᱠᱚ ᱛᱟᱦᱮᱸ ᱞᱮᱱᱟ ᱯᱟᱞᱮᱱᱚᱜ ᱦᱚᱞᱟ ᱫᱚ? ᱦᱚᱸ᱾ ᱪᱮᱫ ᱠᱚ? ᱵᱟᱞᱮ ᱧᱮᱞ ᱟᱠᱟᱫ᱾ ᱵᱟᱯᱮ ᱧᱮᱞ ᱟᱠᱟᱫ? ᱚ, ᱢᱟᱱᱮ ᱞᱮᱴ ᱫᱷᱟᱨᱟ ᱜᱮᱵᱤᱱ ᱦᱮᱡ ᱟᱠᱟᱱᱟ ᱟᱹᱵᱤᱱ? ᱦᱚᱸ, ᱟᱹᱭᱩᱵ ᱠᱟᱛᱮ ᱞᱮ ᱦᱮᱡ ᱟᱠᱟᱱᱟ᱾ ᱚ, ᱟᱹᱭᱩᱵ ᱠᱟᱛᱮ ᱧᱮᱞ ᱟᱠᱟᱫᱟ᱾ ᱢᱟᱱᱮ ᱠᱷᱟᱥ ᱯᱟᱞᱮᱱᱚᱜ ᱱᱚᱣᱟ ᱞᱟᱜᱽᱲᱮ ᱮᱱᱮᱡ ᱴᱟᱨᱜᱮᱴ ᱠᱟᱛᱮ ᱯᱟᱞᱮᱱᱚᱜ᱾ ᱦᱳᱭ᱾ ᱟᱵᱚᱣᱟᱜ ᱮᱱᱮᱡ ᱥᱮᱨᱮᱧ ᱠᱟᱱ ᱫᱚ ᱵᱟᱝ ᱪᱮ? ᱟᱪᱪᱷᱟ᱾ ᱛᱚ ᱪᱮᱫ ᱠᱚ ᱱᱟᱜ ᱪᱮᱠᱟ ᱵᱟᱲᱟ ᱦᱩᱭᱩᱜ ᱠᱟᱱᱟ? ᱟᱹᱵᱤᱱ ᱫᱚ ᱯᱟᱲᱦᱟᱜ ᱠᱟᱱᱟ ᱵᱤᱱ? ᱦᱳᱭ, ᱯᱟᱲᱦᱟᱜ ᱠᱟᱱᱟ᱾ ᱛᱤᱱᱟᱹᱜ ᱨᱮ? +2 first year. +2 first year. ᱟᱹᱵᱤᱱ ᱫᱚ ᱯᱟᱲᱦᱟᱜ ᱠᱟᱱᱟ ᱵᱤᱱ ᱥᱮ ᱠᱚᱢᱯᱞᱤᱴ? ᱦᱳᱭ, ᱚᱞᱚᱜ ᱠᱟᱱᱟ᱾ ᱚᱲᱟᱜ ᱨᱮᱜᱮ? ᱠᱚᱞᱮᱡᱽ᱾ ᱠᱚᱞᱮᱡᱽ? ᱚᱠᱟᱨᱮ? ᱵᱚᱦᱚᱲᱫᱟ᱾ ᱟᱪᱪᱷᱟ, ᱟᱹᱰᱤ ᱱᱟᱯᱟᱭ ᱜᱮ, ᱚᱞ ᱯᱟᱲᱦᱟᱣ ᱢᱟ ᱫᱚᱨᱠᱟᱨ ᱠᱟᱱ ᱜᱮᱭᱟ᱾ ᱛᱚ ᱟᱵᱚᱣᱟᱜ ᱫᱚᱵᱤᱱ ᱚᱞ ᱥᱮᱴᱮᱨ ᱟᱠᱟᱫᱼᱟ ᱪᱮ ᱵᱟᱝ? ᱚᱞ ᱪᱤᱠᱤ ᱟᱭᱳ ᱟᱲᱟᱝ? ᱵᱟᱝᱟ᱾ ᱵᱟᱝ ᱜᱮ? ᱵᱟᱝ᱾ ᱟᱢ? ᱵᱟᱝᱟ, ᱵᱟᱹᱞᱤᱧ ᱚᱞ ᱟᱠᱟᱫᱼᱟ᱾ ᱵᱟᱝ ᱜᱮ? ᱢᱟ, ᱟᱫᱚ ᱪᱮᱫ ᱫᱚᱨᱠᱟᱨ ᱠᱟᱱᱟ ᱪᱮ ᱦᱩᱱᱟᱹᱝ? ᱟᱵᱚᱣᱟᱜ ᱡᱩᱫᱤ ᱵᱚ ᱟᱫ ᱠᱷᱟᱱ ᱢᱟ ᱟᱵᱚ ᱦᱚᱸᱵᱚ ᱟᱫ ᱩᱛᱟᱹᱨᱚᱜᱼᱟ ᱥᱮ? ᱦᱚᱸ᱾ ᱚᱱᱟ ᱯᱚᱨᱮ ᱜᱩᱨᱩ ᱜᱚᱢᱠᱮ ᱦᱚᱸᱭ ᱢᱮᱱ ᱟᱠᱟᱫ ᱜᱮᱭᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ", ᱚᱱᱠᱟ ᱟᱹᱰᱤ ᱪᱮᱦᱨᱟ ᱯᱟᱨᱟ ᱢᱮᱱ ᱟᱠᱟᱫᱼᱟᱭ ᱟᱵᱚ ᱠᱚ ᱞᱟᱹᱜᱤᱫ ᱛᱮ᱾ ᱩᱱᱟᱹᱜ ᱪᱮᱦᱨᱟ ᱢᱟᱱᱮ ᱤᱛᱟᱹᱭ ᱮᱨ ᱦᱚᱴᱚ ᱟᱠᱟᱫ ᱵᱚᱱᱟ, ᱱᱤᱦᱟᱹᱛᱤ ᱚᱱᱟ ᱟᱵᱚ ᱢᱟᱱᱮ ᱜᱮᱞᱮ ᱵᱤᱞᱤ ᱦᱚᱪᱚᱭ ᱟᱵᱚ ᱦᱩᱱᱟᱹᱝ ᱟᱹᱰᱤ ᱱᱟᱯᱟᱭᱚᱜᱼᱟ ᱥᱮ? ᱦᱳᱭ᱾ ᱛᱚ ᱪᱮᱫᱚᱜ ᱟᱹᱵᱤᱱ ᱪᱮ ᱵᱟᱹᱵᱤᱱ ᱪᱮᱫᱚᱜᱼᱟ? ᱢᱚᱱᱮ ᱢᱮᱱᱟᱜᱼᱟ ᱪᱮ ᱵᱟᱝ ᱜᱮ? ᱢᱮᱱᱟᱜ ᱜᱮᱭᱟ᱾ ᱢᱮᱱᱟᱜ ᱜᱮᱭᱟ ᱥᱮ? ᱟᱢ ᱫᱚ? ᱦᱚᱸ, ᱪᱮᱫᱚᱜ ᱟᱹᱞᱤᱧ᱾ ᱪᱮᱫᱚᱜ ᱵᱤᱱ, ᱱᱤᱦᱟᱹᱛᱤ ᱪᱮᱫᱚᱜ ᱵᱤᱱ, ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ ᱟᱵᱚ᱾ ᱦᱳᱭ᱾ ᱡᱚᱛᱚ ᱞᱮᱠᱟᱱ ᱡᱤᱱᱤᱥ ᱢᱟᱱᱮ, ᱵᱚᱸᱜᱟ ᱵᱩᱨᱩ ᱠᱷᱚᱱ ᱤᱫᱤ ᱠᱟᱛᱮ ᱡᱟᱦᱟᱸ ᱛᱤᱱᱟᱹᱜ ᱜᱮ ᱢᱮᱱᱟᱜ ᱟᱠᱟᱫ, ᱟᱵᱚ ᱥᱟᱞᱟᱜ ᱡᱟᱦᱟᱸ ᱛᱤᱱᱟᱹᱜ ᱜᱮ ᱨᱤᱞᱮᱴᱮᱰ ᱡᱚᱯᱲᱟᱣ ᱢᱮᱱᱟᱜ ᱟᱠᱟᱫ, ᱡᱚᱛᱚ ᱞᱮᱠᱟᱱ ᱡᱤᱱᱤᱥ ᱵᱚ, ᱚᱱᱟ ᱠᱚ ᱡᱚᱛᱚ ᱵᱚ ᱵᱟᱰᱟᱭ ᱫᱟᱲᱮᱭᱟᱜᱼᱟ, ᱦᱮᱸ ᱥᱮ? ᱦᱳᱭ᱾ ᱟᱨ ᱵᱟᱠᱷᱟᱱ ᱱᱤᱛᱚᱜ ᱢᱟ ᱤᱭᱩᱴᱩᱵᱽ ᱠᱚᱨᱮ ᱦᱚᱸ ᱥᱟᱨᱪ ᱞᱮᱠᱷᱟᱱ ᱫᱚ ᱦᱤᱡᱩᱜ ᱠᱟᱱᱟ, ᱦᱮᱸ ᱥᱮ? ᱦᱮᱸ, ᱦᱤᱡᱩᱜ ᱠᱟᱱ ᱜᱮᱭᱟ᱾ ᱦᱳᱭ, ᱢᱟᱱᱮ ᱥᱟᱨᱪ ᱞᱮᱠᱷᱟᱱ ᱫᱚ ᱢᱟᱱᱮ ᱚᱸᱰᱮ ᱦᱚᱸ ᱦᱤᱡᱩᱜ ᱠᱟᱱ ᱜᱮᱭᱟ, ᱢᱟᱱᱮ ᱪᱮᱫ ᱞᱮᱠᱟᱨᱮ ᱟᱵᱚ ᱵᱚ ᱰᱟᱠ ᱠᱚᱵᱚ ᱪᱮᱫᱚᱜᱼᱟ, ᱚᱞ ᱠᱚᱵᱚ ᱪᱮᱫᱚᱜᱼᱟ, ᱯᱟᱲᱦᱟᱣ ᱠᱚᱦᱚᱸ ᱡᱚᱛᱚ ᱞᱮᱠᱟ ᱜᱮ ᱱᱤᱛᱚᱜ ᱢᱟ ᱧᱟᱢᱚᱜ ᱠᱟᱱᱟ, ᱡᱚᱛᱚ ᱞᱮᱠᱟᱱᱟᱜ ᱜᱮ᱾ ᱟᱪᱪᱷᱟ, ᱟᱹᱰᱤ ᱱᱟᱯᱟᱭ ᱠᱟᱛᱷᱟ ᱜᱮ᱾ ᱟᱨ ᱚᱞ ᱯᱟᱲᱦᱟᱣ ᱢᱟ ᱵᱤᱱ ᱚᱞ ᱯᱟᱲᱦᱟᱜ ᱠᱟᱱ ᱜᱮᱭᱟ, ᱛᱚ ᱟᱥᱟ ᱠᱩᱠᱢᱩ ᱠᱚ ᱪᱮᱫ ᱠᱚᱵᱤᱱ ᱫᱚᱦᱚ ᱟᱠᱟᱫᱼᱟ? ᱫᱚᱦᱚ ᱟᱠᱟᱫ ᱜᱮᱭᱟ᱾ ᱫᱚᱦᱚ ᱟᱠᱟᱫ ᱜᱮᱭᱟ ᱵᱤᱱ? ᱵᱟᱹᱵᱤᱱ ᱞᱟᱹᱭᱟ? ᱪᱚᱨᱟ ᱫᱚ ᱵᱟᱠᱚ ᱞᱟᱹᱭᱟ᱾ ᱞᱟᱹᱭ ᱜᱮᱭᱟ᱾ ᱚ, ᱟᱢ ᱫᱚ? ᱦᱟᱯᱮ, ᱚᱞᱚᱜ ᱪᱮᱛᱟᱱ ᱨᱮ ᱠᱟᱛᱷᱟ ᱠᱟᱱᱟ, ᱚᱞᱚᱜ ᱞᱤᱧ ᱫᱟᱲᱮᱭᱟᱜ ᱠᱷᱟᱱ ᱢᱟᱞᱤᱧ ᱧᱟᱢᱟ, ᱟᱨ ᱵᱟᱹᱞᱤᱧ ᱫᱟᱲᱮᱭᱟᱜ ᱠᱷᱟᱱ ᱢᱟ ᱵᱟᱹᱞᱤᱧ ᱧᱟᱢᱟ᱾ ᱢᱟᱱᱮ ᱠᱳᱥᱤᱥ ᱢᱟ ᱫᱚᱨᱠᱟᱨ ᱠᱟᱱ ᱜᱮᱭᱟ, ᱦᱳᱭ ᱥᱮ? ᱫᱚᱨᱠᱟᱨ, ᱦᱳᱭ᱾ ᱦᱳᱭ, ᱦᱳᱭ᱾ ᱡᱚᱛᱚ ᱵᱟᱹᱞᱤᱧ ᱠᱟᱹᱢᱤᱭᱟ, ᱛᱟᱨᱯᱚᱨᱮ ᱠᱟᱛᱮ ᱞᱤᱧ ᱢᱮᱱᱟ ᱪᱮ ᱵᱟᱝᱟ, ᱥᱮᱴᱮᱨ ᱠᱮᱫ ᱢᱮᱱᱛᱮ᱾ ᱦᱳᱭ, ᱜᱟᱱ ᱮᱱᱟ ᱢᱮᱱᱛᱮ, ᱥᱟᱠᱥᱮᱥ ᱮᱱᱟ ᱢᱮᱱᱛᱮ, ᱦᱳᱭ ᱥᱮ? ᱦᱳᱭ, ᱢᱟᱲᱟᱝ ᱨᱮ ᱞᱟᱹᱭ ᱠᱟᱛᱮ ᱫᱚ ᱵᱟᱭ ᱜᱟᱱᱚᱜᱼᱟ, ᱠᱟᱹᱢᱤ ᱠᱟᱛᱮ ᱫᱮᱠᱷᱟᱣ ᱯᱟᱲᱟᱜᱼᱟ᱾ ᱦᱳᱭ, ᱦᱳᱭ᱾ ᱟᱨ ᱱᱚᱝᱠᱟ ᱪᱮᱫ ᱠᱚ ᱟᱵᱚᱣᱟᱜ ᱠᱚᱵᱤᱱ ᱵᱟᱲᱟᱭ ᱟᱠᱟᱫ ᱜᱮᱭᱟ ᱪᱮ ᱵᱟᱹᱵᱤᱱ ᱵᱟᱲᱟᱭ ᱟᱠᱟᱫ ᱠᱟᱹᱢᱤ ᱦᱚᱨᱟ ᱠᱚ? ᱠᱩᱲᱤ ᱦᱚᱯᱚᱱ ᱢᱟ ᱵᱟᱹᱲᱛᱤ ᱠᱷᱚᱱ ᱵᱟᱹᱲᱛᱤ ᱠᱟᱹᱢᱤ ᱠᱚᱜᱮ ᱱᱟᱜ ᱛᱟᱦᱮᱱᱟ, ᱡᱚᱯᱲᱟᱣ ᱛᱟᱦᱮᱱᱟ ᱟᱵᱚᱣᱟᱜ ᱵᱚᱸᱜᱟ ᱵᱩᱨᱩ ᱠᱚ ᱥᱟᱶ, ᱡᱟᱦᱟᱸ ᱞᱮᱠᱟ ᱜᱮᱡ ᱜᱩᱨᱤᱡ ᱠᱷᱚᱱ ᱤᱫᱤ ᱠᱟᱛᱮᱫ ᱦᱟᱺᱰᱤ ᱫᱚᱦᱚ ᱠᱚ ᱦᱩᱭᱮᱱ, ᱯᱷᱩᱲᱩᱜ ᱯᱟᱛᱲᱟ ᱯᱟᱹᱴᱤ ᱠᱚ ᱦᱩᱭᱮᱱ, ᱠᱤᱝᱵᱟ ᱟᱭᱢᱟ ᱞᱮᱠᱟᱱᱟᱜ ᱠᱟᱹᱢᱤ ᱡᱚᱯᱲᱟᱣ ᱢᱮᱱᱟᱜ ᱟᱠᱟᱫ ᱟᱵᱚ ᱥᱟᱞᱟᱜ, ᱚᱱᱟ ᱠᱚᱫᱚ ᱵᱤᱱ ᱜᱟᱱ ᱜᱮᱭᱟ ᱥᱮ ᱵᱟᱝ ᱜᱮ? ᱜᱟᱱ ᱜᱮᱭᱟᱞᱤᱧ, ᱪᱟᱹᱥᱤ ᱚᱲᱟᱜ ᱨᱤᱱᱤᱡ ᱠᱟᱱᱟᱞᱤᱧ ᱪᱮ᱾ ᱟᱪᱪᱷᱟ᱾ ᱜᱟᱱ ᱜᱮᱭᱟᱞᱤᱧ᱾ ᱦᱳᱭ, ᱦᱳᱭ, ᱟᱹᱰᱤ ᱱᱟᱯᱟᱭ ᱠᱟᱛᱷᱟ ᱠᱟᱱ ᱜᱮᱭᱟ᱾ ᱟᱨ ᱜᱟᱱ ᱫᱚ ᱱᱤᱦᱟᱹᱛ ᱵᱟᱲᱟᱭ ᱫᱚᱨᱠᱟᱨ ᱜᱮ᱾ ᱟᱹᱵᱤᱱ ᱫᱚ? ᱟᱹᱞᱤᱧ ᱦᱚᱸᱞᱤᱧ ᱵᱟᱲᱟᱭᱟ᱾ ᱦᱮᱸ? ᱵᱟᱲᱟᱭᱟᱞᱤᱧ᱾ ᱵᱟᱲᱟᱭ ᱜᱮᱭᱟ ᱥᱮ ᱵᱤᱱ? ᱳᱭ ᱡᱟᱦᱟᱸ ᱞᱮᱠᱟ ᱢᱟᱱᱮ ᱪᱮᱫ ᱞᱤᱧ ᱢᱮᱱᱟ, ᱩᱛᱩ ᱪᱚᱸᱫᱟ ᱠᱚ ᱠᱤᱝᱵᱟ ᱢᱟᱱᱮ ᱪᱮᱫ ᱞᱮᱠᱟ, ᱡᱟᱦᱟᱸ ᱞᱮᱠᱟ ᱢᱟᱴᱷᱟ ᱟᱲᱟᱜ, ᱠᱤᱫᱩ ᱟᱲᱟᱜ, ᱚᱱᱠᱟ ᱜᱮ ᱟᱹᱰᱤ ᱞᱮᱠᱟᱱ ᱢᱮᱱᱟᱜ ᱟᱠᱟᱫ ᱥᱮ᱾ ᱵᱟᱠᱷᱟᱱ ᱱᱮᱛᱟᱨ ᱢᱟ ᱪᱮᱫ ᱞᱤᱧ ᱢᱮᱱᱟ, ᱢᱩᱱᱜᱟᱹ ᱟᱲᱟᱜ ᱠᱚ ᱩᱛᱩᱭ ᱨᱮᱦᱚᱸ ᱥᱩᱱᱩᱢᱟᱜᱼᱟ ᱠᱚ ᱥᱮ ᱚᱠᱟ ᱞᱮᱠᱟ? ᱟᱹᱵᱤᱱ ᱫᱚ ᱪᱮᱫ ᱞᱮᱠᱟ ᱛᱮᱵᱤᱱ ᱩᱛᱩᱭᱟ ᱚᱱᱟ ᱵᱟᱝ ᱠᱚ? ᱟᱞᱮ ᱵᱟᱞᱮ ᱥᱩᱱᱩᱢᱟ ᱢᱩᱱᱜᱟᱹ ᱟᱲᱟᱜ ᱫᱚ᱾ ᱥᱩᱱᱩᱢᱟᱜᱼᱟ? ᱵᱟᱝ᱾ ᱟᱪᱪᱷᱟ, ᱟᱹᱵᱤᱱ ᱫᱚ? ᱵᱟᱝ ᱜᱮ, ᱟᱞᱮ ᱵᱟᱝ ᱜᱮ᱾ ᱟᱪᱪᱷᱟ, ᱟᱹᱰᱤ ᱱᱟᱯᱟᱭ ᱠᱟᱛᱷᱟ ᱜᱮ᱾ ᱦᱳᱭ, ᱢᱟᱱᱮ ᱪᱮᱫ ᱞᱤᱧ ᱢᱮᱱᱟ, ᱡᱟᱦᱟᱸ ᱩᱱᱫᱤᱱ ᱞᱮᱠᱟ ᱵᱚ ᱚᱱᱟ ᱠᱚ ᱡᱟᱦᱟᱸ ᱞᱮᱠᱟ ᱵᱚ ᱟᱹᱜᱩ ᱟᱠᱟᱫᱼᱟ, ᱚᱱᱠᱟ ᱜᱮ ᱱᱟᱯᱟᱭ ᱵᱟᱪᱮ? ᱦᱳᱭ᱾ ᱦᱳᱭ᱾ ᱟᱨ ᱵᱟᱠᱷᱟᱱ ᱱᱮᱛᱟᱨ ᱫᱚ ᱵᱟᱹᱲᱛᱤ ᱠᱷᱚᱱ ᱵᱟᱹᱲᱛᱤ ᱧᱮᱞ ᱠᱚᱵᱤᱱ ᱥᱩᱱᱩᱢ ᱮᱢᱟᱜ ᱟᱠᱚ ᱡᱟᱹᱥᱛᱤ ᱠᱷᱚᱱ ᱡᱟᱹᱥᱛᱤ, ᱦᱮᱸ ᱥᱮ? ᱦᱳᱭ᱾ ᱟᱹᱰᱤ ᱜᱟᱱ ᱡᱤᱱᱤᱥ ᱨᱮᱜᱮ᱾ ᱟᱲᱟᱜ ᱨᱮᱦᱚᱸ ᱠᱚ ᱥᱩᱱᱩᱢᱟᱜ ᱜᱮᱭᱟ᱾ ᱟᱲᱟᱜ ᱨᱮᱦᱚᱸ ᱠᱚ ᱥᱩᱱᱩᱢᱟᱜᱼᱟ, ᱦᱳᱭ, ᱦᱳᱭ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱛᱮᱞᱟ ᱠᱚ ᱱᱟᱜ ᱠᱤᱱ ᱮᱢ ᱵᱟᱲᱟ ᱠᱮᱜᱼᱟ, ᱥᱟᱨᱦᱟᱣ ᱠᱤᱱᱟ ᱵᱚ ᱟᱵᱚ ᱯᱟᱦᱴᱟ ᱥᱮᱫ ᱠᱷᱚᱱ᱾ ᱟᱨ ᱟᱹᱠᱤᱱᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱴᱷᱮᱱ ᱱᱤᱭᱟᱹ ᱜᱮ ᱱᱟᱜ ᱵᱚ ᱱᱮᱦᱚᱨᱚᱜ ᱠᱟᱱᱟ ᱡᱮ ᱟᱹᱠᱤᱱᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱷᱟᱜᱮ ᱡᱟᱹᱲᱤ ᱠᱟᱜ ᱢᱟᱭ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ, ᱞᱟᱹᱭ ᱠᱮᱜᱼᱟ ᱱᱟᱜ ᱵᱤᱱ ᱢᱤᱫ ᱵᱟᱨ ᱯᱮ ᱯᱚᱫ᱾ ᱛᱚ ᱢᱩᱪᱟᱹᱫ ᱨᱮᱢᱟ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱡᱚᱦᱟᱨ ᱜᱮ᱾ ᱚᱱᱠᱟᱜᱮ ᱟᱨᱦᱚᱸ ᱱᱚᱛᱮ ᱨᱮᱱᱟᱜ ᱱᱩᱠᱩ ᱯᱮᱲᱟ ᱦᱚᱲ ᱢᱮᱱᱟᱜ ᱟᱠᱟᱫ ᱠᱚᱣᱟ, ᱜᱟᱯᱟᱞ ᱢᱟᱨᱟᱣ ᱧᱚᱜᱚᱜᱼᱟ ᱟᱵᱚ ᱚᱠᱟ ᱠᱷᱚᱱ ᱯᱮ ᱦᱮᱡ ᱟᱠᱟᱱᱟ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱥᱤᱱᱤ᱾ ᱥᱤᱱᱤ? ᱦᱳᱭ᱾ ᱚᱱᱟ ᱫᱚ ᱚᱠᱟ ᱥᱮᱫ? ᱦᱟᱱᱛᱮ ᱡᱷᱟᱲᱠᱷᱚᱸᱰ ᱥᱮᱫ᱾ ᱡᱷᱟᱲᱠᱷᱚᱸᱰ ᱫᱤᱥᱚᱢ? ᱦᱳᱭ᱾ ᱡᱟᱦᱳ, ᱟᱹᱰᱤ ᱡᱤᱞᱤᱧ ᱠᱷᱚᱱ ᱜᱮ ᱱᱟᱜ ᱵᱤᱱ ᱥᱮᱴᱮᱨ ᱟᱠᱟᱱᱟ᱾ ᱦᱳᱭ᱾ ᱥᱟᱺᱜᱤᱧ ᱫᱤᱥᱚᱢ ᱯᱮᱲᱟ ᱪᱮ? ᱦᱳᱭ᱾ ᱟᱪᱪᱷᱟ, ᱱᱚᱰᱮ ᱫᱚ ᱚᱠᱟ ᱞᱮᱠᱟ ᱯᱮᱲᱟ ᱫᱚ? ᱵᱩᱰᱩ ᱟᱭᱳ ᱡᱟᱶᱟᱭ ᱠᱟᱱ ᱱᱚᱰᱮ ᱫᱚ᱾ ᱱᱚᱰᱮ? ᱦᱳᱭ᱾ ᱟᱪᱪᱷᱟ, ᱟᱢ ᱫᱚ ᱚᱠᱟ ᱨᱤᱱᱤᱡ? ᱤᱧ ᱫᱚ ᱢᱚᱥᱟᱵᱟᱹᱱᱤ ᱨᱤᱱᱤᱡ᱾ ᱦᱮᱸ? ᱢᱚᱥᱟᱵᱟᱹᱱᱤ ᱨᱤᱱᱤᱡ᱾ ᱚᱠᱟ ᱢᱚᱥᱟᱵᱟᱹᱱᱤ? ᱨᱟᱭᱨᱚᱝᱯᱩᱨ᱾ ᱨᱟᱭᱨᱚᱝᱯᱩᱨ, ᱟᱪᱪᱷᱟ᱾ ᱛᱚ ᱟᱹᱵᱤᱱ ᱫᱚ ᱪᱮᱫ ᱞᱮᱠᱟ ᱯᱮᱲᱟ? ᱦᱟᱛᱚᱢ ᱚᱲᱟᱜ᱾ ᱦᱟᱛᱚᱢ ᱚᱲᱟᱜ᱾ ᱟᱪᱪᱷᱟ, ᱱᱚᱜᱼᱚ ᱱᱚᱝᱠᱟ ᱱᱚᱰᱮ ᱱᱟᱜ ᱵᱤᱱ ᱥᱮᱴᱮᱨ ᱟᱠᱟᱱᱟ, ᱡᱟᱦᱟᱸ ᱥᱮ ᱱᱚᱰᱮ ᱱᱚᱣᱟ ᱥᱚᱧᱡᱚᱭ ᱱᱚᱰᱮ ᱥᱤᱡᱩ ᱴᱚᱞᱟ ᱛᱮ᱾ ᱛᱚ ᱱᱚᱰᱮ ᱫᱚ ᱢᱟᱲᱟᱝ ᱠᱚᱫᱚ ᱵᱤᱱ ᱦᱮᱡ ᱵᱟᱲᱟ ᱟᱠᱟᱱᱟ ᱥᱮ ᱵᱟᱝ? ᱵᱟᱝ ᱜᱮ᱾ ᱱᱤᱭᱟᱹ ᱡᱮᱠᱷᱟ ᱜᱮ? ᱦᱳᱭ᱾ ᱟᱢ ᱫᱚ? ᱤᱧ ᱱᱤᱭᱟᱹ ᱡᱮᱠᱷᱟ ᱜᱮ ᱯᱨᱚᱛᱷᱚᱢ ᱦᱤᱡᱩᱜ ᱠᱟᱱᱟ᱾ ᱱᱤᱭᱟᱹ ᱡᱮᱠᱷᱟ ᱜᱮ, ᱟᱪᱪᱷᱟ᱾ ᱟᱪᱪᱷᱟ, ᱚᱱᱠᱟ ᱢᱟ ᱢᱟᱲᱟᱝ ᱠᱚᱫᱚ ᱯᱟᱞᱮᱱᱚᱜ ᱮᱱᱮᱡ ᱥᱮᱨᱮᱧ ᱠᱚᱫᱚ ᱛᱟᱦᱮᱱᱟ ᱥᱮ ᱵᱟᱝ, ᱚᱱᱟ ᱢᱟ ᱵᱟᱹᱞᱤᱧ ᱞᱟᱹᱭ ᱠᱮ ᱠᱟᱱᱟ᱾ ᱛᱚ ᱱᱮᱥ ᱫᱚ ᱱᱟᱜ ᱮᱱᱮᱡ ᱥᱮᱨᱮᱧ ᱱᱟᱜ ᱢᱮᱱᱟᱜ ᱟᱠᱟᱫᱟ, ᱚᱱᱟ ᱠᱷᱟᱹᱛᱤᱨ ᱱᱟᱜ ᱥᱮᱴᱮᱨ ᱦᱩᱭ ᱟᱠᱟᱱᱟ, ᱦᱳᱭ ᱥᱮ? ᱦᱳᱭ᱾ ᱟᱪᱪᱷᱟ, ᱛᱚ ᱥᱯᱳᱨᱴ ᱠᱚᱫᱚ ᱵᱤᱱ, ᱠᱷᱮᱞ ᱠᱚᱵᱤᱱ ᱧᱮᱞ ᱠᱮᱜᱼᱟ ᱥᱮ ᱵᱟᱝ ᱜᱮ? ᱦᱮᱸ᱾ ᱧᱮᱞ ᱠᱮᱫ ᱜᱮᱭᱟ ᱵᱤᱱ? ᱟᱢ ᱫᱚ? ᱤᱧ ᱧᱮᱞ ᱠᱮᱫ ᱜᱮᱭᱟ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱝᱠᱟ ᱜᱚᱴᱟ ᱧᱤᱫᱟᱹ ᱜᱮᱯᱮ ᱮᱱᱮᱡ ᱠᱮᱜᱼᱟ ᱛᱚᱵᱮ, ᱦᱮᱸ? ᱦᱚᱸ᱾ ᱟᱨ ᱨᱟᱵᱟᱝ ᱠᱚ ᱵᱟᱭ ᱵᱩᱡᱷᱟᱹᱜ ᱠᱟᱱᱟ? ᱵᱩᱡᱷᱟᱹᱜ ᱠᱟᱱ ᱜᱮᱭᱟ᱾ ᱵᱩᱡᱷᱟᱹᱜ ᱠᱟᱱ ᱜᱮᱭᱟ, ᱟᱫᱚ ᱵᱟᱹᱵᱤᱱ ᱞᱟᱜᱟᱣ ᱠᱟᱫᱟ ᱪᱮᱫ ᱦᱚᱸ? ᱦᱮᱸ, ᱨᱟᱵᱟᱝ ᱠᱟᱱ ᱜᱮᱭᱟ, ᱟᱫᱚ ᱮᱱᱮᱡ ᱡᱚᱠᱷᱚᱱ ᱩᱫᱽᱜᱟᱹᱨ ᱠᱟᱱᱟ ᱛᱟᱨᱯᱚᱨᱮ᱾ ᱟᱪᱪᱷᱟ, ᱚᱱᱟ ᱠᱷᱟᱹᱛᱤᱨ ᱵᱟᱹᱵᱤᱱ ᱞᱟᱜᱟᱣ ᱠᱟᱜᱼᱟ᱾ ᱟᱪᱪᱷᱟ, ᱟᱢ ᱫᱚ? ᱦᱳᱭ᱾ ᱟᱨ ᱚᱱᱟ ᱩᱫᱽᱜᱟᱹᱨ ᱫᱤᱱ ᱛᱮ ᱵᱟᱹᱞᱤᱧ ᱞᱟᱜᱟᱣ ᱠᱟᱜᱼᱟ᱾ ᱟᱪᱪᱷᱟ, ᱟᱹᱰᱤ ᱱᱟᱯᱟᱭ ᱜᱮ᱾ ᱛᱚ ᱪᱮᱫ ᱞᱮᱠᱟ ᱵᱩᱡᱷᱟᱹᱜ ᱠᱟᱱᱟ ᱞᱟᱹᱭ ᱵᱤᱱ ᱱᱚᱛᱮᱱᱟᱜ ᱮᱱᱮᱡ ᱥᱮᱨᱮᱧ ᱠᱚ? ᱨᱟᱹᱥᱠᱟᱹ ᱜᱮ᱾ ᱨᱟᱹᱥᱠᱟᱹ ᱜᱮ? ᱟᱯᱮ ᱥᱮᱫᱟᱜ ᱠᱷᱚᱱ? ᱟᱨ ᱟᱞᱮ ᱥᱮᱫᱟᱜ ᱠᱷᱚᱱ ᱱᱚᱛᱮ ᱨᱟᱹᱥᱠᱟᱹ᱾ ᱨᱟᱹᱥᱠᱟᱹ? ᱟᱪᱪᱷᱟ, ᱦᱳᱭ, ᱦᱳᱭ᱾ ᱟᱨ ᱪᱮᱫ ᱠᱷᱚᱱᱟᱜ ᱵᱤᱱ ᱪᱮᱠᱟᱭᱟ? ᱟᱹᱵᱤᱱ ᱫᱚ ᱯᱟᱲᱦᱟᱜ ᱠᱟᱱᱟ ᱵᱤᱱ? ᱦᱳᱭ᱾ ᱛᱤᱱᱟᱹᱜ ᱨᱮ? 8 ᱨᱮ᱾ 8 ᱨᱮ? ᱦᱳᱭ᱾ ᱟᱹᱰᱤ ᱱᱟᱯᱟᱭ ᱠᱟᱛᱷᱟ ᱜᱮ᱾ ᱟᱢ ᱫᱚ? ᱠᱞᱟᱥ 3 ᱛᱷᱟᱨᱰ ᱥᱮᱢᱤᱥᱴᱟᱨ᱾ ᱟᱪᱪᱷᱟ, ᱟᱹᱰᱤ ᱱᱟᱯᱟᱭ ᱜᱮ, ᱟᱹᱰᱤ ᱵᱮᱥ ᱜᱮ᱾ ᱚᱞ ᱯᱟᱲᱦᱟᱣ ᱢᱟ ᱫᱚᱨᱠᱟᱨ ᱠᱟᱱ ᱜᱮᱭᱟ᱾ ᱟᱵᱚᱣᱟᱜ ᱪᱤᱠᱤ ᱫᱚᱵᱤᱱ ᱵᱟᱲᱟᱭ ᱠᱟᱜᱼᱟ ᱥᱮ ᱵᱟᱝ ᱜᱮ? ᱵᱟᱝ᱾ ᱵᱟᱝ ᱜᱮ? ᱟᱪᱪᱷᱟ, ᱚᱱᱠᱟ ᱚᱱᱛᱮ ᱨᱮ ᱵᱟᱠᱚ ᱯᱟᱲᱦᱟᱣ ᱠᱟᱫᱟ ᱚᱞ ᱪᱤᱠᱤ ᱠᱚ? ᱵᱟᱝᱟ᱾ ᱵᱟᱝ ᱜᱮ? ᱟᱢ ᱫᱚ? ᱵᱟᱲᱟᱭᱟᱹᱧ᱾ ᱵᱟᱲᱟᱭᱟ? ᱛᱚ ᱱᱤᱡᱮ ᱛᱮ ᱪᱮ ᱚᱠᱟ ᱥᱠᱩᱞ ᱨᱮ, ᱟᱥᱲᱟ ᱨᱮ? ᱥᱠᱩᱞ ᱨᱮ ᱱᱚᱝᱠᱟ ᱢᱟᱢᱚ ᱦᱚᱲ ᱢᱤᱫᱴᱟᱝ ᱪᱮᱫ ᱟᱠᱟᱫᱤᱧᱟᱭ᱾ ᱟᱪᱪᱷᱟ, ᱟᱹᱰᱤ ᱱᱟᱯᱟᱭ ᱜᱮ, ᱡᱟᱦᱳ ᱵᱟᱲᱟᱭ ᱠᱟᱜ ᱠᱤᱱᱟ ᱩᱱᱠᱤᱱ ᱫᱚ᱾ ᱟᱹᱵᱤᱱ ᱦᱚᱸ ᱪᱮᱫᱚᱜ ᱵᱤᱱ ᱥᱮ, ᱫᱚᱨᱠᱟᱨ ᱠᱟᱱ ᱜᱮᱭᱟ ᱥᱮ? ᱦᱮᱸ ᱥᱮ? ᱛᱚ ᱚᱱᱠᱟ ᱢᱟ ᱵᱟᱹᱲᱛᱤ ᱠᱷᱚᱱ ᱵᱟᱹᱲᱛᱤ ᱱᱤᱛᱚᱜ ᱢᱟ ᱱᱟᱦᱟᱜ ᱧᱮᱞᱚᱜᱚᱜ ᱠᱟᱱᱟ ᱡᱟᱦᱟᱸ ᱥᱮ ᱰᱤᱡᱮ ᱠᱚᱛᱮ ᱦᱚᱸ ᱱᱟᱦᱟᱜ ᱠᱚ ᱮᱱᱮᱡ ᱦᱚᱪᱚᱭᱮᱫ ᱠᱚᱣᱟ ᱢᱤᱢᱤᱫᱴᱟᱝ ᱡᱟᱭᱜᱟ ᱠᱚᱨᱮ, ᱚᱱᱠᱟ ᱦᱚᱸ ᱯᱨᱟᱭᱤᱡᱽ ᱠᱚ ᱫᱚᱦᱚᱭᱟ, ᱟᱹᱰᱤ ᱥᱚᱠᱛᱚ ᱠᱚ ᱫᱚᱦᱚᱭᱟ᱾ ᱛᱚ ᱚᱠᱟ ᱮᱱᱮᱡ ᱡᱟᱹᱥᱛᱤ ᱵᱤᱱ ᱠᱩᱥᱤᱭᱟᱜᱼᱟ ᱟᱹᱵᱤᱱ? ᱛᱩᱢᱫᱟᱜ ᱴᱟᱢᱟᱠ ᱛᱮ᱾ ᱛᱩᱢᱫᱟᱜ ᱴᱟᱢᱟᱠ ᱛᱮ ᱥᱮ? ᱦᱳᱭ᱾ ᱦᱳᱭ, ᱱᱚᱣᱟ ᱫᱚ ᱟᱵᱚᱣᱟᱜ ᱮᱱᱮᱡ ᱥᱮᱨᱮᱧ ᱠᱟᱱᱟ, ᱡᱚᱯᱲᱟᱣ ᱢᱮᱱᱟᱜ ᱟᱠᱟᱫ ᱟᱵᱚ ᱥᱟᱞᱟᱜ᱾ ᱯᱟᱹᱦᱤᱞ ᱦᱟᱯᱲᱟᱢ ᱠᱷᱚᱱ ᱡᱟᱦᱟᱸ ᱛᱤᱱᱟᱹᱜ ᱜᱮ ᱮᱱᱮᱡ ᱥᱮᱨᱮᱧ ᱢᱮᱱᱟᱜ ᱟᱠᱟᱫ, ᱟᱵᱚ ᱱᱚᱣᱟ ᱞᱟᱜᱽᱲᱮ ᱮᱱᱮᱡ ᱦᱩᱭᱮᱱ, ᱰᱟᱦᱟᱨ ᱮᱱᱮᱡ, ᱡᱩᱲᱟᱹᱣ ᱢᱮᱱᱟᱜ ᱟᱠᱟᱫ, ᱡᱚᱯᱲᱟᱣ ᱢᱮᱱᱟᱜ ᱟᱠᱟᱫ, ᱦᱮᱸ ᱥᱮ? ᱦᱳᱭ᱾ ᱵᱟᱲᱟᱭ ᱟᱠᱟᱫ ᱜᱮᱭᱟ ᱥᱮ ᱵᱤᱱ? ᱦᱳᱭ᱾ ᱟᱢ ᱫᱚ ᱵᱟᱲᱟᱭ ᱟᱠᱟᱫ ᱜᱮᱭᱟᱢ ᱥᱮ? ᱟᱨ ᱱᱚᱣᱟ ᱫᱚ ᱥᱟᱣᱩᱱᱰ ᱫᱚ ᱚᱱᱠᱟ ᱫᱚ ᱢᱟᱲᱟᱝ ᱫᱚ ᱵᱟᱭ ᱛᱟᱦᱮᱸ ᱞᱮᱱᱟ᱾ ᱵᱟᱝ᱾ ᱟᱪᱪᱷᱟ, ᱱᱤᱛᱚᱜ ᱫᱚ, ᱱᱤᱛᱚᱜ ᱱᱟᱜ ᱠᱚ ᱫᱚᱦᱚᱭᱮᱫᱼᱟ ᱥᱟᱣᱩᱱᱰ ᱠᱚᱛᱮ ᱫᱚ᱾ ᱦᱳᱭ᱾ ᱟᱫᱚ ᱢᱟᱲᱟᱝ ᱠᱚᱫᱚ ᱵᱟᱹᱪᱩᱜ ᱟᱠᱟᱫᱼᱟ᱾ ᱟᱫᱚ ᱱᱤᱛᱚᱜ ᱱᱟᱜ ᱢᱟᱱᱮ ᱟᱹᱰᱤ ᱜᱟᱱ ᱟᱹᱛᱩ ᱨᱮ ᱚᱱᱠᱟ ᱦᱚᱸ ᱧᱮᱞᱚᱜ ᱠᱟᱱᱟ, ᱢᱟᱱᱮ ᱥᱟᱣᱩᱱᱰ ᱛᱮᱦᱚᱸ ᱚᱱᱟ ᱠᱚ ᱮᱱᱮᱡ ᱦᱚᱪᱚᱭᱮᱫ ᱠᱚᱣᱟ, ᱦᱮᱸ ᱪᱮ? ᱦᱳᱭ᱾ ᱛᱚ ᱪᱮᱫ ᱵᱤᱱ ᱢᱮᱱᱟ, ᱚᱱᱟ ᱫᱚ ᱛᱤᱱᱟᱹᱜ ᱴᱷᱤᱠᱚᱜ ᱠᱟᱱᱟ ᱪᱮ ᱚᱱᱟ ᱫᱚ ᱠᱟᱹᱴᱤᱡ ᱱᱟᱥᱮᱱᱟᱜ ᱟᱞᱟᱜᱽ ᱧᱚᱜᱚᱜ ᱠᱟᱱᱟ? ᱟᱞᱟᱜᱽ ᱧᱚᱜ ᱠᱟᱱᱟ᱾ ᱟᱞᱟᱜᱽ ᱧᱚᱜᱚᱜ ᱠᱟᱱᱟ ᱥᱮ? ᱦᱳᱭ᱾ ᱦᱳᱭ᱾ ᱟᱨ ᱦᱩᱱᱟᱹᱝ ᱱᱚᱣᱟ ᱡᱚᱛᱚ ᱠᱷᱚᱱ ᱵᱮᱴᱟᱨᱚᱜᱼᱟ ᱡᱮ ᱡᱟᱦᱟᱸ ᱛᱤᱱᱟᱹᱜ ᱜᱮ ᱮᱱᱮᱡ ᱥᱮᱨᱮᱧ ᱠᱚᱠᱚ ᱫᱚᱦᱚᱭᱮᱫᱼᱟ, ᱢᱟᱱᱮ 2-3 ᱜᱷᱚᱱᱴᱟ ᱡᱚᱛᱚ ᱠᱷᱚᱱ ᱟᱨᱦᱚᱸ ᱵᱮᱴᱟᱨ᱾ ᱦᱳᱭ᱾ ᱦᱮᱸ ᱪᱮ? ᱤᱱᱟᱹᱜᱮ ᱵᱮᱴᱟᱨᱚᱜᱼᱟ᱾ ᱦᱮᱸ᱾ ᱢᱟᱱᱮ ᱜᱚᱴᱟ ᱫᱤᱱ ᱪᱮ ᱜᱚᱴᱟ ᱧᱤᱫᱟᱹ ᱫᱚ ᱠᱟᱹᱴᱤᱡ ᱚᱱᱟ ᱫᱚ ᱠᱟᱹᱴᱤᱡ ᱟᱨᱦᱚᱸ ᱮᱠᱥᱴᱨᱟ ᱧᱚᱜᱚᱜ ᱠᱟᱱᱟ᱾ ᱦᱳᱭ᱾ ᱦᱮᱸ ᱪᱮ? ᱟᱨ ᱡᱟᱦᱟᱸ ᱛᱤᱱᱟᱹᱜ ᱜᱮ ᱢᱟᱱᱮ, ᱪᱮᱫ ᱞᱤᱧ ᱢᱮᱱᱟ, ᱢᱟᱱᱮ ᱵᱚᱸᱜᱟ ᱥᱟᱶ ᱨᱤᱞᱮᱴᱮᱰ ᱢᱮᱱᱟᱜ ᱟᱠᱟᱫ, ᱡᱟᱦᱟᱸ ᱞᱮᱠᱟ ᱵᱟᱦᱟ ᱠᱚᱨᱮ, ᱠᱤᱝᱵᱟ ᱡᱟᱦᱟᱸ ᱛᱤᱱᱟᱹᱜ ᱜᱮ ᱢᱮᱱᱟᱜ ᱟᱠᱟᱫ ᱚᱱᱠᱟᱱ ᱢᱟᱱᱮ ᱵᱚᱸᱜᱟ ᱵᱩᱨᱩ ᱥᱟᱞᱟᱜ ᱢᱟᱱᱮ ᱡᱚᱯᱲᱟᱣ ᱢᱮᱱᱟᱜ ᱟᱠᱟᱫ, ᱢᱟᱱᱮ ᱯᱟᱹᱦᱤᱞ ᱠᱚᱠᱚ ᱮᱱᱮᱡ ᱟᱹᱜᱩ ᱟᱠᱟᱫ, ᱚᱱᱟ ᱫᱚ ᱜᱚᱴᱟ ᱧᱤᱫᱟᱹ ᱦᱚᱸᱠᱚ ᱮᱱᱮᱡ ᱟᱠᱟᱫ, ᱚᱱᱠᱟᱱᱟᱜ ᱠᱚᱫᱚ ᱜᱟᱱᱚᱜ ᱜᱮᱭᱟ᱾ ᱦᱚᱸ, ᱟᱨ ᱜᱟᱱᱚᱜ᱾ ᱵᱟᱠᱷᱟᱱ ᱱᱚᱝᱠᱟ ᱥᱯᱳᱨᱴ ᱠᱚᱨᱮᱱᱟᱜ ᱠᱤᱝᱵᱟ ᱡᱟᱦᱟᱸ ᱛᱤᱱᱟᱹᱜ ᱜᱮ ᱱᱚᱝᱠᱟ ᱢᱟᱱᱮ ᱛᱟᱦᱮᱱ ᱠᱟᱱᱟ, ᱢᱟᱱᱮ ᱮᱱᱮᱡ ᱥᱮᱨᱮᱧ ᱛᱟᱵᱚᱱ ᱱᱚᱣᱟ ᱛᱩᱢᱫᱟᱜ ᱴᱟᱢᱟᱠ ᱛᱮᱦᱚᱸ, ᱚᱱᱟ ᱫᱚ ᱢᱟᱱᱮ ᱤᱱᱟᱹ 2-3 ᱜᱷᱚᱱᱴᱟ ᱦᱚᱸ ᱠᱟᱯᱷᱤ ᱜᱮᱭᱟ᱾ ᱦᱳᱭ᱾ ᱦᱮᱸ ᱪᱮ? ᱦᱳᱭ᱾ ᱫᱚ ᱮᱢᱟ ᱠᱚ ᱪᱮᱫ ᱦᱚᱸ ᱵᱟᱝ ᱠᱟᱱᱟ, ᱯᱨᱟᱭᱤᱡᱽ ᱠᱚ ᱫᱚᱦᱚᱭᱮᱫᱼᱟ, ᱠᱩᱥᱤ ᱛᱮᱠᱚ ᱫᱚᱦᱚᱭᱮᱫᱼᱟ, ᱚᱱᱟ ᱫᱚ ᱪᱮᱫ ᱦᱚᱸ ᱵᱟᱝ ᱠᱟᱱᱟ, ᱦᱮᱸ ᱥᱮ? ᱚᱱᱟ ᱠᱚᱫᱚ ᱪᱮ ᱚᱠᱟ ᱞᱮᱠᱟ? ᱦᱮᱸ ᱥᱮ? ᱢᱤᱫᱴᱮᱱ ᱡᱟᱭᱜᱟ ᱠᱚᱨᱮ ᱧᱮᱞ ᱵᱤᱱ, ᱜᱚᱴᱟ ᱧᱤᱫᱟᱹ ᱠᱚ ᱮᱱᱮᱡ ᱥᱮᱨᱮᱧ ᱦᱚᱪᱚᱭᱮᱫ ᱠᱚᱣᱟ, ᱦᱮᱸ ᱥᱮ? ᱦᱮᱸ᱾ ᱥᱟᱣᱩᱱᱰ ᱠᱚᱛᱮ ᱦᱚᱸ, ᱚᱱᱮ ᱚᱱᱠᱟ, ᱦᱮᱸ᱾ ᱛᱚ ᱟᱹᱰᱤ ᱱᱟᱯᱟᱭ ᱜᱮ ᱱᱚᱜᱼᱚ ᱱᱚᱝᱠᱟ ᱡᱟᱦᱳ ᱛᱮᱞᱟ ᱠᱚ ᱱᱟᱜ ᱠᱤᱱ ᱮᱢ ᱵᱟᱲᱟ ᱠᱮᱜᱼᱟ ᱛᱟᱵᱚᱱ᱾ ᱟᱨ ᱪᱟᱸᱫᱳ ᱵᱚᱸᱜᱟ ᱴᱷᱮᱱ ᱱᱤᱭᱟᱹ ᱜᱮ ᱱᱟᱜ ᱵᱚᱱ ᱱᱮᱦᱚᱨᱚᱜᱼᱟ, ᱟᱹᱠᱤᱱᱟᱜ ᱛᱟᱲᱟᱢ ᱰᱟᱦᱟᱨ ᱨᱮ ᱪᱟᱸᱫᱳ ᱵᱚᱸᱜᱟ ᱵᱷᱟᱜᱮ ᱡᱟᱹᱲᱤ ᱠᱟᱜ ᱢᱟᱭ, ᱟᱨ ᱱᱟᱯᱟᱭ ᱛᱮᱜᱮ ᱚᱞ ᱯᱟᱲᱦᱟᱜ ᱵᱤᱱ, ᱥᱮᱬᱟ ᱦᱚᱲ ᱠᱚ ᱛᱮᱭᱟᱨᱚᱜ ᱵᱤᱱ, ᱦᱳᱭ ᱥᱮ? ᱴᱷᱤᱠ ᱜᱮᱭᱟ, ᱟᱹᱰᱤ ᱟᱭᱢᱟ ᱥᱟᱨᱦᱟᱣ ᱞᱟᱹᱭ ᱠᱮᱜᱼᱟ ᱵᱤᱱ ᱢᱤᱫ ᱵᱟᱨ ᱯᱮ ᱯᱚᱫ᱾ ᱛᱚ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ ᱞᱤᱧ ᱪᱟᱞ᱾ ᱡᱚᱦᱟᱨ ᱜᱮ᱾ ᱢᱤᱥ ᱥᱮᱸᱜᱮᱞ, ᱱᱚᱰᱮ ᱵᱟᱪᱷᱚᱱ ᱠᱟᱛᱷᱟ ᱪᱟᱹᱞᱩ ᱟᱠᱟᱱᱟ, ᱚᱱᱟ ᱠᱷᱟᱹᱛᱤᱨ ᱠᱩᱲᱤ ᱠᱚ ᱟᱞᱚ ᱯᱮ ᱦᱟᱱᱛᱮ ᱱᱟᱛᱮ᱾ ᱢᱤᱥ ᱥᱮᱸᱜᱮᱞ ᱞᱟᱹᱜᱤᱫ ᱱᱤᱛᱚᱜ ᱵᱟᱪᱷᱚᱱ ᱪᱟᱹᱞᱩ ᱟᱠᱟᱱᱟ, ᱠᱩᱲᱤ ᱟᱞᱚ ᱯᱮ ᱦᱟᱱᱛᱮ ᱱᱟᱛᱮᱭᱟ᱾ ᱱᱚᱰᱮ ᱫᱚ ᱱᱟᱦᱟᱜ ᱢᱤᱥ ᱥᱮᱸᱜᱮᱞ ᱞᱟᱹᱜᱤᱫ ᱫᱚ ᱱᱟᱦᱟᱜ ᱡᱚᱛᱚ ᱡᱟᱦᱟᱸ ᱛᱤᱱᱟᱹᱜ ᱴᱳᱠᱮᱱ ᱠᱚ ᱦᱮᱱᱟᱜ ᱯᱮᱭᱟ, ᱡᱟᱦᱟᱱᱟᱜ ᱵᱟᱯᱮ ᱥᱤᱞᱮᱠᱥᱚᱱ ᱟᱠᱟᱱ ᱨᱮᱦᱚᱸ, ᱟᱯᱮ ᱫᱩᱥᱨᱟ ᱠᱳᱱᱳ ᱦᱩᱭ ᱫᱟᱲᱮᱭᱟᱜᱼᱟ᱾ ᱚᱱᱟ ᱠᱷᱟᱹᱛᱤᱨ ᱡᱚᱛᱚ ᱯᱮ ᱮᱱᱮᱡ ᱫᱟᱲᱮᱭᱟᱜᱼᱟ, ᱢᱤᱥ ᱥᱮᱸᱜᱮᱞ ᱵᱟᱪᱷᱟᱣ ᱦᱩᱭᱩᱜᱼᱟ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞᱮᱫᱼᱟ ᱛᱟᱵᱚᱱ, ᱱᱚᱣᱟ ᱫᱚ ᱱᱟᱯᱟᱭ ᱞᱩᱠ ᱨᱮᱱᱟᱜ ᱱᱚᱣᱟ ᱫᱚ ᱮᱛᱚᱦᱚᱵ ᱥᱤᱨᱯᱟᱹ, ᱱᱩᱠᱤᱱ ᱯᱮᱲᱟ ᱦᱚᱲ ᱛᱟᱹᱠᱤᱱᱟᱜ ᱠᱚ ᱮᱢ ᱪᱟᱞᱮᱫᱼᱟ᱾ ᱱᱩᱠᱤᱱ ᱫᱚ ᱱᱟᱜ ᱛᱟᱵᱚᱱ ᱫᱚᱥᱟᱨ ᱥᱤᱨᱯᱟᱹ, ᱟᱫᱚ ᱱᱟᱯᱟᱭ ᱞᱩᱠ ᱨᱮᱱᱟᱜ ᱱᱚᱣᱟ ᱫᱚ ᱫᱚᱥᱟᱨ ᱥᱤᱨᱯᱟᱹ᱾ ᱱᱤᱛᱚᱜ ᱱᱚᱣᱟ ᱥᱤᱨᱯᱟᱹ ᱠᱚ ᱮᱢ ᱪᱟᱞᱮᱫᱼᱟ ᱛᱟᱵᱚᱱ, ᱱᱚᱣᱟ ᱫᱚ 3 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ᱾ ᱛᱚ ᱱᱚᱣᱟ ᱰᱨᱮᱥᱤᱝ ᱴᱮᱵᱩᱞ ᱨᱮᱱᱟᱜ ᱠᱚ ᱮᱢ ᱪᱟᱞᱟᱜᱼᱟ, ᱥᱤᱨᱯᱟᱹ ᱨᱮᱱᱟᱜ ᱠᱚ ᱮᱢ ᱪᱟᱞᱟᱜᱼᱟ, ᱱᱚᱣᱟ ᱫᱚ 4 ᱱᱚᱢᱵᱚᱨ ᱥᱤᱨᱤᱭᱟᱞ ᱨᱮᱱᱟᱜ ᱥᱤᱨᱯᱟᱹ᱾ ᱰᱨᱮᱥᱤᱝ ᱴᱮᱵᱩᱞ ᱜᱮ ᱱᱟᱜ ᱠᱚ ᱮᱢ ᱪᱟᱞᱟᱜᱼᱟ, ᱱᱚᱣᱟ ᱫᱚ 5 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ᱾ ᱰᱨᱮᱥᱤᱝ ᱴᱮᱵᱩᱞ ᱜᱮ ᱱᱟᱜ ᱠᱚ ᱮᱢ ᱪᱟᱞᱟᱜᱼᱟ᱾ ᱥᱤᱨᱯᱟᱹ ᱫᱚ ᱱᱟᱜ 6 ᱱᱚᱢᱵᱚᱨ ᱥᱤᱨᱯᱟᱹ ᱠᱟᱱᱟ ᱛᱟᱵᱚᱱ, ᱟᱨ ᱰᱨᱮᱥᱤᱝ ᱴᱮᱵᱩᱞ ᱜᱮ ᱱᱟᱜ ᱠᱚ ᱮᱢ ᱪᱟᱞᱟᱜ ᱠᱟᱱᱟ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞᱟᱜ, ᱚᱱᱟ ᱫᱚ 7 ᱱᱚᱢᱵᱚᱨ ᱥᱤᱨᱤᱭᱟᱞ ᱨᱮᱱᱟᱜ ᱥᱤᱨᱯᱟᱹ ᱠᱟᱱᱟ, ᱟᱨ ᱱᱩᱠᱤᱱ ᱵᱤᱴᱤ ᱛᱟᱹᱠᱤᱱ ᱱᱟᱜ ᱠᱤᱱ ᱧᱟᱢ ᱟᱠᱟᱫ ᱛᱟᱵᱚᱱ᱾ ᱰᱨᱮᱥᱤᱝ ᱴᱮᱵᱩᱞ ᱜᱮ ᱢᱮᱱᱟᱜ ᱟᱠᱟᱫ ᱯᱨᱟᱭᱤᱡᱽ᱾ ᱱᱤᱛᱚᱜ ᱱᱚᱣᱟ ᱥᱤᱨᱯᱟᱹ ᱠᱚ ᱮᱢ ᱪᱟᱞᱟᱜᱼᱟ, ᱱᱚᱣᱟ ᱫᱚ 8 ᱱᱚᱢᱵᱚᱨ ᱥᱤᱨᱯᱟᱹ ᱠᱟᱱᱟ ᱛᱟᱵᱚᱱ, ᱟᱨ ᱰᱨᱮᱥᱤᱝ ᱴᱮᱵᱩᱞ ᱜᱮ ᱱᱟᱜ ᱠᱚ ᱮᱢ ᱪᱟᱞᱟᱜ ᱠᱟᱱᱟ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞᱟᱜᱼᱟ, ᱱᱚᱣᱟ ᱫᱚ 10 ᱱᱚᱢᱵᱚᱨ ᱥᱤᱨᱯᱟᱹ ᱠᱟᱱᱟ ᱛᱟᱵᱚᱱ, ᱟᱨ ᱰᱨᱮᱥᱤᱝ ᱴᱮᱵᱩᱞ ᱱᱟᱜ ᱠᱚ ᱮᱢ ᱪᱟᱞᱟᱜ ᱠᱟᱱᱟ ᱱᱩᱠᱤᱱ ᱠᱚᱲᱟ ᱦᱚᱲ ᱛᱟᱹᱠᱤᱱ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱡᱟᱦᱟᱱᱟᱜ ᱛᱟᱵᱚᱱ ᱱᱚᱣᱟ ᱥᱟᱱᱡᱟᱭ ᱥᱤᱡᱩ ᱠᱚᱞᱟ ᱛᱟᱦᱮᱸ ᱞᱮᱱᱟ᱾ ᱱᱚᱰᱮ ᱢᱤᱫ ᱧᱤᱫᱟᱹ ᱞᱟᱜᱽᱲᱮ ᱮᱱᱮᱡ ᱥᱮᱨᱮᱧ ᱠᱚ ᱱᱟᱜ ᱠᱚ ᱫᱚᱦᱚ ᱞᱮᱫᱼᱟ ᱛᱟᱵᱚᱱ᱾ ᱟᱨ ᱱᱚᱜᱼᱚᱭ ᱱᱚᱝᱠᱟ ᱱᱟᱜ ᱛᱟᱵᱚᱱ ᱪᱟᱵᱟ ᱜᱚᱫ ᱟᱠᱟᱱ ᱜᱮᱭᱟ᱾ ᱟᱨ ᱱᱤᱛᱚᱜ ᱫᱚ ᱱᱟᱜ ᱥᱤᱨᱯᱟᱹ ᱪᱟᱯᱟᱞ ᱠᱚᱦᱚᱸ ᱪᱟᱹᱞᱩ ᱟᱠᱟᱱ ᱜᱮᱭᱟ᱾ ᱛᱚ ᱡᱚᱛᱚ ᱫᱚ ᱱᱟᱜ ᱵᱟᱹᱧ ᱫᱮᱠᱷᱟᱣ ᱟᱵᱚᱱ ᱠᱟᱱᱟ, ᱡᱟᱦᱟᱸ ᱛᱤᱱᱟᱹᱜ ᱜᱮ ᱱᱟᱜ ᱥᱤᱨᱯᱟᱹ ᱠᱚ ᱱᱟᱜ ᱠᱚ ᱪᱟᱞ ᱟᱠᱚ ᱠᱟᱱᱟ᱾ ᱛᱚ ᱡᱟᱦᱟᱸ ᱛᱤᱱᱟᱹᱜ ᱜᱮ ᱱᱟᱜ ᱨᱟᱥᱚᱱ ᱴᱮᱵᱩᱞ ᱠᱚ ᱱᱟᱜ ᱠᱚ ᱫᱚᱦᱚ ᱞᱟᱜᱼᱟ ᱛᱟᱵᱚᱱ, ᱤᱱᱟᱹ ᱵᱟᱠᱷᱨᱟ ᱜᱮ ᱱᱟᱜ ᱤᱧ ᱫᱮᱠᱷᱟᱣ ᱟᱵᱚᱱ ᱠᱟᱱᱟ᱾ ᱛᱚ ᱴᱷᱤᱠ ᱜᱮᱭᱟ, ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱚ ᱱᱟᱯᱟᱭ ᱱᱟᱯᱟᱭ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾